ᱦᱟᱭ, ᱤᱧ ᱨᱮᱱ ᱡᱚᱛᱚ ᱫᱩᱞᱟᱹᱲᱤᱭᱟᱹ ᱵᱷᱤᱭᱩᱣᱟᱨᱥ ᱠᱚ, ᱡᱚᱦᱟᱨ ᱡᱚᱛᱚ ᱠᱚ᱾ ᱛᱚ, ᱱᱚᱣᱟ ᱜᱮ ᱦᱩᱭᱱᱟ Q&A video. ᱱᱚᱣᱟ ᱤᱧᱟᱹᱜ ᱤᱭᱩᱴᱩᱵᱽ ᱪᱮᱱᱮᱞ ᱨᱮᱱᱟᱜ ᱵᱷᱤᱰᱤᱭᱳᱥ ᱠᱚᱨᱮ ᱠᱚᱢᱮᱱᱴ ᱞᱮᱠᱟᱛᱮ ᱤᱧ ᱠᱚ ᱠᱩᱭᱥᱮᱱ ᱞᱤᱫᱤᱧᱟ ᱠᱚᱭᱮᱠᱴᱟ ᱦᱚᱲ᱾ ᱛᱚ, ᱩᱱᱠᱩ ᱠᱚ ᱵᱷᱤᱛᱨᱤ ᱨᱮ 10 ᱡᱚᱱ ᱦᱚᱲᱟᱜ ᱠᱩᱭᱥᱚᱱ ᱨᱮᱱᱟᱜ ᱟᱱᱥᱟᱨ ᱛᱤᱦᱤᱧ ᱤᱧ ᱱᱚᱣᱟ ᱵᱷᱤᱰᱤᱭᱳ ᱨᱮᱧ ᱞᱟᱹᱭ ᱟᱸᱡᱚᱢ ᱟᱵᱚᱱᱟ᱾ ᱛᱚᱵᱮ ᱵᱷᱤᱰᱤᱭᱳ ᱢᱚᱡᱽ ᱛᱮ ᱧᱮᱞ ᱯᱮ, ᱟᱨ ᱡᱟᱦᱟᱸᱭ ᱠᱚ ᱡᱩᱫᱤ ᱱᱟᱣᱟ ᱜᱮ ᱱᱚᱣᱟ ᱪᱮᱱᱮᱞ ᱨᱮᱯᱮ ᱦᱤᱡᱩᱜ ᱠᱟᱱ ᱠᱷᱟᱡ, ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱛᱟᱵᱚᱱ ᱯᱮ᱾ ᱛᱚᱵᱮ ᱫᱮᱞᱟ ᱵᱷᱤᱰᱤᱭᱳ ᱫᱚᱧ ᱥᱴᱟᱨᱴ ᱠᱟᱜ ᱞᱮᱜᱮ᱾ ᱛᱚᱵᱮ ᱛᱤᱦᱤᱧᱟᱜ 10ᱴᱤ ᱠᱩᱭᱥᱚᱱᱥ ᱨᱮ ᱱᱟᱢᱵᱟᱨ 1 ᱨᱮᱱᱟᱜ ᱠᱩᱭᱥᱚᱱ ᱫᱚ ᱦᱩᱭᱩᱜ ᱠᱟᱱ ᱛᱟᱭᱟ ᱨᱚᱵᱤᱱ ᱵᱟᱥᱠᱮ᱾ ᱤᱧᱟᱹᱜ ᱢᱤᱫᱴᱮᱱ ᱦᱩᱲᱩ ᱨᱚᱦᱚᱭ ᱵᱷᱞᱚᱜ ᱵᱷᱤᱰᱤᱭᱳ ᱯᱮ ᱧᱮᱞ ᱞᱮᱫ ᱜᱮᱭᱟ ᱯᱟᱥᱮᱡ᱾ ᱛᱚ ᱚᱱᱟ ᱵᱷᱞᱚᱜ ᱵᱷᱤᱰᱤᱭᱳ ᱨᱮ ᱨᱚᱵᱤᱱ ᱵᱟᱥᱠᱮ ᱵᱚᱭᱦᱟᱭ ᱠᱩᱞᱤ ᱟᱠᱟᱫᱤᱧᱟ ᱡᱮ ᱚᱠᱟ ᱨᱮᱭᱟᱜ ᱠᱟᱱᱟ ᱵᱚᱭᱦᱟ᱾ ᱛᱚ ᱨᱚᱵᱤᱱ ᱵᱟᱥᱠᱮ ᱵᱚᱭᱦᱟ, ᱱᱚᱣᱟ ᱦᱩᱲᱩ ᱨᱚᱦᱚᱭ ᱵᱷᱞᱚᱜ ᱵᱷᱤᱰᱤᱭᱳ ᱫᱚ ᱟᱥᱟᱢ ᱫᱤᱥᱚᱢ ᱨᱮᱱᱟᱜ ᱠᱚᱠᱲᱟᱡᱷᱟᱲ ᱰᱤᱥᱴᱨᱤᱠᱴ ᱨᱮᱱᱟᱜ ᱟᱢᱜᱩᱲᱤ ᱨᱮᱱᱟᱜ᱾ ᱛᱚᱵᱮ ᱱᱤᱛᱚᱜ ᱱᱟᱢᱵᱟᱨ 2 ᱨᱮᱱᱟᱜ ᱠᱩᱭᱥᱚᱱ ᱫᱚ ᱱᱚᱣᱟ ᱠᱟᱱ ᱜᱮᱭᱟ ᱡᱮ ᱠᱤᱥᱠᱩ ᱥᱟᱸᱫᱮᱥ, ᱠᱤᱥᱠᱩ ᱥᱟᱸᱫᱮᱥ ᱵᱚᱭᱦᱟ ᱤᱧᱮ ᱠᱩᱞᱤ ᱟᱠᱟᱫᱤᱧᱟ ᱡᱮ ᱵᱷᱤᱰᱤᱭᱳ ᱮᱰᱤᱴ ᱥᱚᱯᱷᱴᱣᱮᱭᱟᱨ ᱞᱟᱹᱭ ᱢᱮ᱾ ᱛᱚ ᱵᱚᱭᱦᱟ ᱠᱤᱥᱠᱩ ᱥᱟᱸᱫᱮᱥ, ᱵᱷᱤᱰᱤᱭᱳ ᱮᱰᱤᱴ ᱥᱚᱯᱷᱴᱣᱮᱭᱟᱨ ᱫᱚ ᱤᱧ ᱫᱚ ᱮᱱᱰᱨᱚᱭᱮᱰ ᱯᱷᱳᱱ ᱨᱮᱧ ᱮᱰᱤᱴ ᱫᱟ, ᱯᱟᱣᱟᱨ ᱰᱟᱭᱨᱮᱠᱴᱚᱨ᱾ ᱯᱟᱣᱟᱨ ᱰᱟᱭᱨᱮᱠᱴᱚᱨ ᱚᱠᱟ ᱯᱞᱮ ᱥᱴᱳᱨ ᱠᱷᱚᱱᱟᱜ ᱧᱟᱢᱚᱜ ᱚᱱᱟ ᱫᱚ ᱵᱟᱝ, ᱜᱩᱜᱚᱞ ᱠᱷᱚᱱᱟᱜ AC market ᱠᱷᱚᱱᱟᱜ ᱰᱟᱣᱩᱱᱞᱳᱰ ᱠᱟᱛᱮ ᱤᱧ ᱚᱱᱟ ᱯᱟᱣᱟᱨ ᱰᱟᱭᱨᱮᱠᱴᱚᱨ ᱮᱯ ᱨᱮ ᱤᱧ ᱵᱷᱤᱰᱤᱭᱳᱧ ᱮᱰᱤᱴ ᱫᱟ᱾ ᱛᱚᱵᱮ ᱱᱟᱢᱵᱟᱨ 3 ᱨᱮᱱᱟᱜ ᱠᱩᱭᱥᱚᱱ ᱫᱚ ᱯᱤᱛᱟᱢᱵᱚᱨ KS᱾ ᱤᱧᱟᱹᱜ ᱴᱤ ᱮᱥᱴᱮᱴ ᱵᱷᱞᱚᱜ ᱨᱮ ᱯᱤᱛᱟᱢᱵᱚᱨ KS ᱤᱧᱮ ᱠᱚᱢᱮᱱᱴ ᱞᱮᱠᱟᱛᱮ ᱠᱩᱞᱤ ᱟᱠᱟᱫᱤᱧᱟ ᱡᱮ, "ᱮ ᱫᱟᱫᱟ, ᱠᱮᱢᱮᱨᱟ ᱫᱚ ᱛᱤᱱᱟᱹᱜ ᱛᱮᱢ ᱦᱟᱛᱟᱣ ᱟᱠᱟᱫᱟ?" ᱛᱚᱵᱮ ᱵᱚᱭᱦᱟ ᱯᱤᱛᱟᱢᱵᱚᱨ KS, ᱤᱧᱟᱹᱜ ᱠᱮᱢᱮᱨᱟ ᱫᱚ ᱥᱟᱣᱢᱤ ᱠᱳᱢᱯᱟᱱᱤ ᱨᱮᱱᱟᱜ ᱢᱳᱵᱟᱭᱤᱞ ᱯᱷᱳᱱ ᱠᱟᱱ ᱛᱤᱧᱟᱹ, MI A2᱾ ᱚᱱᱟ ᱢᱳᱵᱟᱭᱤᱞ ᱫᱚᱧ ᱦᱟᱛᱟᱣ ᱞᱮᱫᱟ, ᱱᱟᱣᱟ ᱱᱟᱣᱟ ᱡᱚᱠᱷᱚᱱ ᱞᱚᱧᱪ ᱩᱱ ᱚᱠᱛᱮ ᱨᱮᱧ ᱦᱟᱛᱟᱣ ᱞᱮᱫᱟ᱾ ᱛᱚ ᱚᱱᱟ ᱢᱳᱵᱟᱭᱤᱞ ᱨᱮᱱᱟᱜ ᱫᱟᱢ ᱫᱚ ᱛᱟᱦᱮᱸ ᱠᱟᱱᱟ 16,580, 16,580 ᱴᱟᱠᱟ ᱛᱮᱧ ᱦᱟᱛᱟᱣ ᱞᱮᱫᱟ᱾ ᱛᱚᱵᱮ ᱱᱤᱛᱚᱜ ᱱᱟᱢᱵᱟᱨ 5 ᱨᱮᱱᱟᱜ ᱠᱩᱭᱥᱚᱱ ᱫᱚ ᱱᱚᱣᱟ ᱠᱟᱱ ᱜᱮᱭᱟ ᱡᱮ, FW ᱤᱧᱮ ᱠᱩᱭᱥᱚᱱ ᱟᱠᱟᱫᱤᱧᱟᱹ ᱡᱮ, "Sorry, but can you make some videos about traditional dance of Santals?" ᱦᱮᱸ, ᱤᱧ ᱥᱟᱱᱛᱟᱞ ᱠᱚᱣᱟᱜ ᱴᱨᱮᱰᱤᱥᱚᱱᱟᱞ ᱰᱟᱱᱥ ᱵᱷᱤᱰᱤᱭᱳᱧ ᱵᱮᱱᱟᱣ ᱫᱟᱲᱮᱭᱟᱜᱼᱟ, ᱢᱮᱱᱠᱷᱟᱱ ᱚᱠᱛᱚ ᱥᱮᱴᱮᱨ ᱞᱮᱱ ᱜᱮ᱾ ᱚᱠᱛᱚ ᱥᱮᱴᱮᱨ ᱢᱟᱱᱮ ᱡᱮᱞᱮᱠᱟ ᱵᱟᱦᱟ ᱯᱚᱨᱚᱵᱽ, ᱥᱚᱦᱨᱟᱭ ᱯᱚᱨᱚᱵᱽ, ᱚᱱᱟ ᱠᱚ ᱥᱮᱴᱮᱨ ᱞᱮᱱᱠᱷᱟᱱ ᱤᱧ ᱥᱟᱱᱛᱟᱞ ᱠᱚᱣᱟᱜ ᱴᱨᱮᱰᱤᱥᱚᱱᱟᱞ ᱰᱟᱱᱥ ᱵᱷᱤᱰᱤᱭᱳ ᱤᱧ ᱵᱮᱱᱟᱣ ᱠᱟᱛᱮ ᱤᱧᱟᱹᱜ ᱤᱭᱩᱴᱩᱵᱽ ᱪᱮᱱᱮᱞ ᱨᱮᱧ ᱟᱯᱞᱳᱰ ᱫᱟᱲᱮᱭᱟᱜᱼᱟ᱾ ᱛᱚᱵᱮ ᱱᱤᱛᱚᱜ ᱱᱟᱢᱵᱟᱨ 6 ᱨᱮᱱᱟᱜ ᱠᱩᱭᱥᱚᱱ ᱫᱚ BK Santali channel. BK Santali channel ᱤᱧᱮ ᱠᱩᱠᱞᱤ ᱟᱠᱟᱫᱤᱧᱟᱹ ᱡᱮ, "ᱫᱟᱫᱟ, ᱟᱢᱟᱜ ᱠᱮᱢᱮᱨᱟ ᱫᱚ ᱢᱳᱵᱟᱭᱤᱞ ᱥᱮ DSLR ᱠᱟᱱ ᱛᱟᱢᱟ? ᱯᱞᱤᱡᱽ ᱞᱟᱹᱭ ᱢᱮ᱾" ᱛᱚᱵᱮ BK Santali channel ᱵᱚᱭᱦᱟ, ᱤᱧᱟᱹᱜ ᱠᱮᱢᱮᱨᱟ ᱫᱚ ᱥᱟᱣᱢᱤ ᱠᱳᱢᱯᱟᱱᱤ ᱨᱮᱱᱟᱜ MI A2 phone ᱠᱟᱱ ᱛᱤᱧᱟᱹ, ᱢᱳᱵᱟᱭᱤᱞ ᱯᱷᱳᱱ ᱠᱟᱱᱟ᱾ ᱛᱚ ᱛᱚ DSLR ᱫᱚ ᱵᱟᱝ ᱠᱟᱱᱟ, DSLR ᱦᱟᱛᱟᱣ ᱨᱮᱱᱟᱜ ᱢᱚᱱ ᱢᱮᱱᱟᱜ ᱛᱤᱧᱟᱹ, ᱦᱟᱛᱟᱣᱟᱹᱧ ᱦᱟᱸᱜ᱾ ᱟᱨ ᱡᱚᱠᱷᱚᱱᱤᱧ ᱦᱟᱛᱟᱣ ᱞᱮᱠᱷᱟᱡ ᱟᱯᱮ ᱱᱚᱣᱟ ᱠᱷᱚᱱᱟᱜ ᱢᱚᱡᱽ ᱠᱳᱣᱟᱞᱤᱴᱤ ᱨᱮᱱᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱱᱤᱛᱚᱜ ᱱᱟᱢᱵᱟᱨ 7 ᱨᱮᱱᱟᱜ ᱠᱩᱠᱞᱤ ᱫᱚ ᱥᱩᱠᱟᱱᱛᱤ ᱥᱚᱨᱮᱱ, ᱥᱩᱠᱟᱱᱛᱤ ᱥᱚᱨᱮᱱ ᱵᱤᱴᱤ ᱥᱮ ᱫᱤᱫᱤ, ᱩᱱᱤ ᱤᱧᱮ ᱠᱩᱠᱞᱤ ᱟᱠᱟᱫᱤᱧᱟᱹ ᱡᱮ ᱪᱮᱫ ᱢᱟᱭᱠᱨᱳᱯᱷᱳᱱ ᱵᱤᱱ ᱤᱭᱩᱡᱽ ᱮᱫᱟ? ᱛᱚ ᱤᱧᱟᱹᱜ ᱢᱟᱭᱠᱨᱳᱯᱷᱳᱱ ᱱᱚᱜᱼᱚᱭ ᱟᱯᱮ ᱯᱮ ᱧᱮᱞ ᱧᱟᱢᱮᱫ, ᱱᱚᱣᱟ ᱫᱚ ᱵᱳᱭᱟ ᱠᱳᱢᱯᱟᱱᱤ ᱨᱮᱱᱟᱜ ᱠᱟᱱᱟ᱾ ᱛᱚ ᱱᱚᱣᱟ ᱨᱮᱱᱟᱜ ᱯᱨᱟᱭᱤᱥ ᱫᱚ ᱛᱟᱦᱮᱸ ᱠᱟᱱᱟ, ᱡᱚᱠᱷᱚᱱ ᱤᱧ ᱠᱤᱨᱤᱧ ᱩᱱ ᱚᱠᱛᱮ ᱨᱮᱫᱚ ᱤᱧ 1500 ᱛᱮᱧ ᱠᱤᱨᱤᱧ ᱞᱮᱫᱟ, 1500 ᱛᱮᱧ ᱦᱟᱛᱟᱣ ᱞᱮᱫᱟ᱾ ᱱᱤᱛᱚᱜ ᱱᱟᱢᱵᱟᱨ 8 ᱨᱮᱱᱟᱜ ᱠᱩᱠᱞᱤ ᱩᱫᱚᱭ ᱠᱤᱥᱠᱩ᱾ ᱩᱫᱚᱭ ᱠᱤᱥᱠᱩ ᱤᱧᱮ ᱠᱩᱠᱞᱤ ᱟᱠᱟᱫᱤᱧᱟᱹ ᱡᱮ ᱟᱹᱵᱤᱱᱟᱜ ᱫᱤᱥᱚᱢ ᱫᱚ ᱚᱠᱟᱨᱮ? ᱫᱤᱥᱚᱢ ᱫᱚ ᱠᱟᱱᱟ ᱟᱥᱟᱢ ᱫᱤᱥᱚᱢ, ᱠᱳᱠᱲᱟᱡᱷᱟᱲ ᱰᱤᱥᱴᱨᱤᱠᱴ᱾ ᱛᱚᱵᱮ ᱱᱤᱛᱚᱜ ᱱᱟᱢᱵᱟᱨ 9 ᱨᱮᱱᱟᱜ ᱠᱩᱠᱞᱤ ᱥᱳᱱᱟᱞᱤ ᱢᱩᱨᱢᱩ᱾ ᱥᱳᱱᱟᱞᱤ ᱢᱩᱨᱢᱩ ᱵᱤᱴᱤ ᱥᱮ ᱫᱤᱫᱤ, ᱥᱳᱱᱟᱞᱤ ᱢᱩᱨᱢᱩ ᱤᱧᱮ ᱠᱩᱭᱥᱚᱱ ᱟᱠᱟᱫᱤᱧᱟᱹ ᱡᱮ SM ᱨᱮᱱᱟᱜ ᱯᱷᱩᱞ ᱢᱤᱱᱤᱝ ᱫᱚ ᱪᱮᱫ ᱠᱟᱱᱟ ᱢᱟᱦᱟᱥᱚᱭ? ᱚ, ᱤᱧᱟᱹᱜ ᱤᱭᱩᱴᱩᱵᱽ ᱪᱮᱱᱮᱞ ᱨᱮᱱᱟᱜ ᱧᱩᱛᱩᱢ ᱜᱮ ᱦᱩᱭᱩᱜ ᱠᱟᱱᱟ SM ᱵᱞᱚᱜᱥ᱾ ᱛᱚ ᱚᱱᱟᱜᱮ ᱯᱟᱥᱮᱡ SM ᱨᱮᱱᱟᱜ ᱯᱷᱩᱞ ᱢᱤᱱᱤᱝ ᱡᱟᱹᱨᱩᱲᱟᱭ ᱠᱟᱱᱟ ᱩᱱᱤ ᱫᱚ᱾ ᱧᱮᱞ ᱯᱮ, SM ᱨᱮᱱᱟᱜ ᱯᱷᱩᱞ ᱯᱷᱚᱨᱢ ᱫᱚ ᱦᱩᱭᱱᱟ ᱤᱧᱟᱹᱜ ᱧᱩᱛᱩᱢ ᱥᱩᱠᱩᱢᱟᱨ, ᱥᱩᱠᱩᱢᱟᱨ ᱴᱩᱰᱩ ᱠᱟᱱ ᱛᱤᱧᱟᱹ᱾ ᱛᱚ ᱴᱩᱰᱩ ᱵᱟᱫ ᱠᱟᱛᱮ SM short ᱛᱮᱧ ᱞᱟᱜᱟᱣ ᱠᱮᱫᱟ, ᱥᱩᱠᱩᱢᱟᱨ ᱜᱮ SM ᱤᱧ ᱦᱩᱭ ᱦᱚᱪᱚ ᱠᱮᱫᱟ᱾ ᱟᱨ ᱵᱞᱚᱜᱥ ᱢᱟᱱᱮ ᱫᱚ, ᱪᱮᱫᱟᱜ ᱥᱮ ᱱᱚᱣᱟ ᱤᱧᱟᱹᱜ ᱤᱭᱩᱴᱩᱵᱽ ᱪᱮᱱᱮᱞ ᱨᱮ ᱞᱟᱦᱟ ᱫᱚ ᱤᱧᱟᱹᱜ ᱢᱚᱱ ᱛᱟᱦᱮᱸ ᱠᱟᱱᱟ ᱡᱮ ᱠᱷᱟᱹᱞᱤ ᱵᱞᱚᱜᱤᱝ ᱵᱷᱤᱰᱤᱭᱳ ᱵᱮᱱᱟᱣ ᱠᱟᱛᱮᱧ ᱟᱯᱞᱳᱰᱟ, ᱢᱮᱱᱠᱷᱟᱱ ᱱᱤᱛᱚᱜ ᱤᱧᱟᱹᱜ ᱢᱚᱱ ᱡᱩᱫᱟᱹᱭᱮᱱ ᱛᱮ ᱱᱤᱛᱚᱜ ᱴᱮᱠ ᱨᱤᱞᱮᱴᱮᱰ ᱵᱷᱤᱰᱤᱭᱳ ᱦᱚᱸᱧ ᱵᱮᱱᱟᱣ ᱮᱫᱟ, ᱠᱚᱵᱷᱟᱨ ᱵᱷᱤᱰᱤᱭᱳ ᱠᱚ ᱵᱮᱱᱟᱣ ᱠᱟᱛᱮ ᱤᱧ ᱟᱯᱞᱳᱰ ᱮᱫᱟ᱾ ᱛᱚ ᱧᱮᱞ ᱯᱮ, SM blogs ᱢᱟᱱᱮ ᱫᱚ ᱥᱩᱠᱩᱢᱟᱨ ᱵᱞᱚᱜᱥ᱾ ᱥᱩᱠᱩᱢᱟᱨ ᱫᱚ ᱤᱧᱟᱹᱜ ᱧᱩᱛᱩᱢ ᱠᱟᱱᱟ, ᱵᱟᱰᱟᱭ ᱜᱮᱭᱟ ᱯᱮ ᱯᱟᱥᱮᱡ, ᱟᱨ ᱵᱟᱰᱟᱭ ᱠᱟᱛᱮ ᱨᱮᱦᱚᱸᱧ ᱞᱟᱹᱭ ᱟᱸᱡᱚᱢ ᱵᱚᱱ ᱠᱟᱱᱟ᱾ ᱛᱚᱵᱮ ᱱᱤᱛᱚᱜ ᱱᱟᱢᱵᱟᱨ 10 ᱨᱮᱱᱟᱜ ᱠᱩᱠᱞᱤ ᱫᱚ ᱱᱚᱣᱟ ᱠᱟᱱ ᱜᱮᱭᱟ, ᱱᱟᱢᱵᱟᱨ 10 ᱢᱟᱱᱮ ᱞᱟᱥᱴ ᱱᱟᱢᱵᱟᱨ ᱨᱮᱱᱟᱜ ᱠᱩᱠᱞᱤ ᱫᱚ ᱱᱚᱣᱟ ᱠᱟᱱ ᱜᱮᱭᱟ ᱡᱮ ᱥᱟᱱᱛᱟᱞᱤ ᱢᱳᱴᱤᱵᱷᱮᱥᱚᱱᱟᱞ 3, ᱥᱟᱱᱛᱟᱞᱤ ᱢᱳᱴᱤᱵᱷᱮᱥᱚᱱᱟᱞ 3 ᱵᱚᱭᱦᱟ ᱱᱩᱭ ᱠᱩᱠᱞᱤ ᱟᱠᱟᱫᱤᱧᱟ ᱡᱮ ᱫᱟᱫᱟ ᱠᱷᱮᱞᱟᱴᱟ ᱠᱳᱛᱷᱟᱭ ᱦᱚᱭᱮᱪᱷᱮ? ᱳ ᱟᱪᱪᱷᱟ, ᱢᱟᱱᱮ ᱛᱷᱚᱲᱟ ᱞᱟᱦᱟ ᱧᱚᱜ ᱟᱞᱮ ᱥᱩᱨ ᱨᱮ ᱢᱤᱫᱴᱮᱱ ᱠᱷᱮᱞᱟ ᱪᱟᱞᱟᱣ ᱮᱱᱟ᱾ ᱛᱚ ᱱᱚᱣᱟ ᱠᱷᱚᱱᱟᱜ ᱞᱟᱦᱟ ᱵᱷᱤᱰᱤᱭᱳ ᱫᱚ ᱚᱱᱟ ᱠᱷᱮᱞᱟ ᱨᱮᱠᱚᱨᱰ ᱠᱟᱛᱮ ᱤᱧ ᱟᱯᱞᱳᱰ ᱠᱟᱜᱼᱟ᱾ ᱛᱚ ᱚᱱᱟ ᱠᱷᱮᱞᱟ ᱫᱚ ᱠᱩᱲᱤ ᱠᱚ ᱠᱷᱮᱞᱟ ᱞᱮᱫᱟ᱾ ᱟᱯᱮ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ ᱨᱮᱱᱟᱜ ᱛᱷᱟᱢᱵᱱᱮᱞ, ᱣᱳᱢᱮᱱᱥ ᱯᱷᱩᱴᱵᱚᱞ ᱢᱮᱪ ᱚᱱᱠᱟ ᱚᱞ ᱠᱟᱛᱮ ᱤᱧ ᱛᱷᱟᱢᱵᱱᱮᱞ ᱨᱮᱧ ᱞᱟᱜᱟᱣ ᱠᱟᱜᱼᱟ᱾ ᱛᱚ ᱵᱚᱭᱦᱟ ᱥᱟᱱᱛᱟᱞᱤ ᱢᱳᱴᱤᱵᱷᱮᱥᱚᱱᱟᱞ 3, ᱚᱱᱟ ᱠᱷᱮᱞᱟ ᱫᱚ ᱛᱟᱦᱮᱸ ᱠᱟᱱᱟ ᱟᱥᱟᱢ ᱫᱤᱥᱚᱢ ᱨᱮᱱᱟᱜ ᱠᱳᱠᱲᱟᱡᱷᱟᱲ ᱰᱤᱥᱴᱨᱤᱠᱴ ᱨᱮᱱᱟᱜ ᱠᱟᱞᱤᱯᱩᱠᱷᱩᱨᱤ ᱡᱟᱭᱜᱟ ᱨᱮ᱾ ᱛᱚᱵᱮ ᱱᱚᱣᱟ ᱜᱮ ᱛᱟᱦᱮᱸ ᱠᱟᱱᱟ ᱛᱮᱦᱮᱧᱟᱜ 10ᱴᱤ ᱠᱩᱠᱞᱤ ᱨᱮᱱᱟᱜ ᱫᱮᱞᱟ᱾ ᱛᱚᱵᱮ ᱵᱷᱤᱰᱤᱭᱳ ᱡᱩᱫᱤ ᱯᱮ ᱠᱩᱥᱤᱭᱟᱫᱟ ᱠᱷᱟᱱ ᱢᱤᱫᱴᱮᱱ ᱞᱟᱭᱤᱠ ᱫᱚ ᱡᱟᱹᱨᱩᱲ ᱮᱢᱚᱜ ᱛᱟᱵᱚᱱ ᱯᱮ, ᱟᱨ ᱵᱷᱤᱰᱤᱭᱳ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱵᱷᱤᱰᱤᱭᱳ ᱨᱮ ᱠᱚᱢᱮᱱᱴ ᱯᱮ, ᱡᱟᱦᱟᱱᱟᱜ ᱠᱩᱠᱞᱤ ᱡᱟᱹᱨᱩᱲ ᱢᱮᱱᱟᱜ ᱠᱷᱟᱱ ᱟᱨᱦᱚᱸ ᱵᱷᱤᱰᱤᱭᱳ ᱨᱮ ᱠᱩᱠᱞᱤᱧ ᱯᱮ᱾ ᱤᱧ ᱱᱮᱠᱥᱴ Q&A video ᱨᱮ ᱟᱯᱮᱭᱟᱜ ᱠᱩᱠᱞᱤ ᱨᱮᱱᱟᱜ ᱟᱱᱥᱟᱨ ᱤᱧ ᱞᱟᱹᱭᱟ᱾ ᱛᱚᱵᱮ ᱫᱮᱞᱟ ᱵᱷᱤᱰᱤᱭᱳ ᱫᱚᱧ ᱢᱩᱪᱟᱹᱫ ᱠᱟᱜ ᱞᱮᱜᱮ᱾ ᱵᱟᱭ ᱵᱟᱭ᱾